ᱮ ᱨᱟᱹᱱᱤ, ᱨᱟᱹᱱᱤ, ᱪᱮᱫᱟᱜ ᱟᱫᱚ ᱩᱱᱟᱹᱜ ᱥᱟᱺᱜᱤᱧ ᱨᱮᱫᱚᱢ ᱫᱩᱲᱩᱵ ᱟᱠᱟᱱᱟ? ᱫᱮᱞᱟ ᱥᱮ, ᱤᱧ ᱥᱩᱨ ᱛᱮ ᱠᱟᱹᱴᱤᱡ ᱦᱤᱡᱩᱜ ᱢᱮ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱨᱟᱹᱱᱤ ᱯᱷᱟᱹᱱᱤ ᱟᱞᱚᱢ ᱦᱚᱦᱚᱣᱟᱹᱧᱟ᱾ ᱟᱢᱟᱜ ᱢᱚᱪᱟ ᱠᱷᱚᱡ ᱨᱟᱹᱱᱤ ᱦᱚᱦᱚ ᱮᱠᱫᱚᱢ ᱵᱟᱭ ᱥᱚᱵᱷᱟᱜ ᱠᱟᱱᱟᱭ᱾ ᱟᱢ ᱫᱚ ᱵᱚᱫᱚᱞ ᱟᱠᱟᱱᱟᱢ, ᱤᱧ ᱥᱟᱞᱟᱜ ᱫᱚ ᱟᱞᱚᱢ ᱨᱚᱯᱚᱲᱟ᱾ ᱮ ᱨᱟᱹᱱᱤ, ᱨᱟᱹᱱᱤ, ᱪᱮᱫᱟᱜ ᱟᱫᱚ ᱚᱱᱠᱟ ᱫᱚᱢ ᱨᱟᱹᱜᱤᱜ ᱠᱟᱱᱟ ᱢᱟᱥᱮ? ᱚᱱᱟ ᱠᱟᱛᱷᱟ ᱠᱚᱫᱚ ᱦᱤᱲᱤᱧ ᱠᱟᱜ ᱢᱮᱥᱮ᱾ ᱪᱮᱫ? ᱦᱤᱲᱤᱧᱟᱹᱧ? ᱵᱟᱝᱟ, ᱵᱟᱝᱟ, ᱦᱤᱲᱤᱧᱟᱹᱧ? ᱟᱢᱮᱢ ᱵᱟᱯᱞᱟ ᱟᱠᱟᱱᱟ ᱢᱮᱱᱛᱮ ᱤᱧ ᱦᱤᱲᱤᱧᱟ? ᱤᱧᱮᱢ ᱫᱩᱞᱟᱹᱲᱤᱧ ᱠᱟᱱ ᱛᱟᱦᱮᱸᱜᱼᱟ, ᱤᱧ ᱟᱢᱤᱡ ᱢᱟᱨᱮ ᱫᱩᱞᱟᱹᱲ ᱜᱟᱛᱮ, ᱤᱧ ᱵᱟᱹᱜᱤ ᱠᱟᱛᱮ ᱟᱢ ᱱᱟᱣᱟᱱᱤᱡ ᱮᱢ ᱟᱹᱜᱩ ᱠᱮᱫᱮᱭᱟ, ᱟᱨ ᱢᱤᱫ ᱦᱚᱲᱮᱢ ᱵᱟᱯᱞᱟᱭᱮᱱᱟ, ᱚᱱᱟ ᱠᱟᱛᱷᱟᱧ ᱦᱤᱲᱤᱧ ᱜᱚᱫᱟ? ᱟᱨᱦᱚᱸ ᱤᱧ ᱴᱷᱮᱱ ᱨᱚᱯᱚᱲᱚᱜ ᱵᱟᱠᱷᱨᱟᱢ ᱫᱟᱹᱲ ᱦᱮᱡ ᱟᱠᱟᱱᱟ, ᱧᱮᱯᱮᱞᱚᱜ ᱵᱟᱠᱷᱨᱟ, ᱞᱟᱡᱟᱣ ᱵᱟᱢ ᱵᱩᱡᱷᱟᱹᱣᱮᱜᱼᱟ? ᱮ ᱨᱟᱹᱱᱤ, ᱨᱟᱹᱱᱤ, ᱞᱟᱡᱟᱣ ᱫᱩᱧ ᱵᱩᱡᱷᱟᱹᱣᱮᱫ ᱜᱮᱭᱟ, ᱢᱮᱱᱠᱷᱟᱱ ᱪᱮᱫ ᱤᱧ ᱪᱤᱠᱟᱹᱭᱟ ᱢᱟᱥᱮ? ᱢᱚᱱᱮ ᱢᱟ ᱵᱟᱭ ᱵᱩᱡᱷᱟᱹᱜ ᱠᱟᱱ ᱫᱚ᱾ ᱟᱢᱜᱮ ᱡᱟᱹᱥᱛᱤ ᱢᱟᱧ ᱩᱭᱦᱟᱹᱨᱮᱫ ᱢᱮᱭᱟ᱾ ᱵᱟᱯᱞᱟ ᱟᱠᱟᱱᱟᱹᱧ, ᱯᱟᱹᱛᱭᱟᱹᱜ ᱠᱟᱹᱱᱟᱹᱧ, ᱢᱮᱱᱠᱷᱟᱱ ᱤᱧ ᱵᱟᱹᱦᱩ ᱠᱷᱚᱱ ᱡᱟᱹᱥᱛᱤ ᱫᱚ ᱟᱢᱜᱤᱧ ᱫᱩᱞᱟᱹᱲᱮᱫ ᱢᱮᱭᱟ᱾ ᱚᱱᱟ ᱠᱷᱟᱹᱛᱤᱨ ᱟᱢ ᱴᱷᱮᱱ ᱧᱮᱯᱮᱞᱚᱜ ᱵᱟᱠᱷᱨᱟ ᱯᱩᱨᱟᱹ ᱥᱟᱫᱚᱢ ᱞᱮᱠᱟᱧ ᱠᱟᱢᱥᱟᱣ ᱦᱮᱡ ᱟᱠᱟᱱᱟ᱾ ᱟᱹᱰᱤ ᱡᱳᱨᱮᱢ ᱠᱟᱢᱥᱟᱣ ᱫᱟᱲᱮᱭᱟᱜ ᱠᱟᱱᱟ ᱥᱟᱫᱚᱢ ᱞᱮᱠᱟ ᱵᱟ? ᱞᱚᱜᱚᱱ ᱱᱚᱣᱟ ᱡᱟᱭᱜᱟ ᱵᱟᱹᱜᱤ ᱠᱟᱛᱮ ᱥᱮᱱᱚᱜ ᱢᱮ, ᱟᱨ ᱵᱟᱝᱠᱷᱟᱱ ᱫᱚ ᱟᱨᱦᱚᱸᱧ ᱛᱷᱟᱯᱟ ᱢᱮᱭᱟ᱾ ᱮ ᱨᱟᱹᱱᱤ, ᱤᱧ ᱫᱚ ᱱᱚᱣᱟ ᱡᱟᱭᱜᱟ ᱵᱟᱹᱜᱤ ᱠᱟᱛᱮ ᱥᱮᱱᱚᱜ ᱵᱟᱠᱷᱨᱟ ᱫᱚ ᱵᱟᱹᱧ ᱦᱮᱡ ᱟᱠᱟᱱᱟ, ᱟᱢ ᱫᱩᱞᱟᱹᱲ ᱵᱟᱠᱷᱨᱟᱧ ᱦᱮᱡ ᱟᱠᱟᱱᱟ᱾ ᱵᱩᱡᱷᱟᱹᱜ ᱢᱮ, ᱠᱟᱹᱴᱤᱡ ᱛᱟᱞᱟᱝ ᱵᱩᱡᱷᱟᱹᱜ ᱢᱮ᱾ ᱟᱹᱰᱤ ᱡᱳᱨᱤᱧ ᱩᱭᱦᱟᱹᱨᱮᱫ ᱢᱮᱭᱟ, ᱟᱹᱰᱤ ᱡᱳᱨᱤᱧ ᱫᱩᱞᱟᱹᱲᱮᱫ ᱢᱮᱭᱟ᱾ ᱚᱱᱟ ᱢᱟᱨᱮ ᱫᱩᱞᱟᱹᱲ ᱠᱟᱛᱷᱟ ᱜᱮ ᱟᱹᱰᱤ ᱡᱳᱨᱤᱧ ᱩᱭᱦᱟᱹᱨᱮᱫᱼᱟ᱾ ᱫᱮᱞᱟ ᱥᱮ, ᱫᱮᱞᱟ ᱥᱮ, ᱤᱧᱟᱹᱜ ᱠᱚᱞᱮ ᱨᱮ ᱠᱟᱹᱴᱤᱡ ᱜᱩᱝᱜᱩᱱ ᱜᱚᱫᱚᱜ ᱢᱮ᱾ ᱚ, ᱟᱢ ᱫᱚ ᱡᱟᱦᱟᱸ ᱛᱤᱱᱟᱹᱜ ᱤᱧ ᱢᱮᱛᱟᱢ ᱠᱟᱱ ᱨᱮᱦᱚᱸ ᱞᱟᱡᱟᱣ ᱜᱮ ᱵᱟᱢ ᱵᱩᱡᱷᱟᱹᱣᱮᱫᱼᱟ᱾ ᱡᱟᱦᱟᱸ ᱛᱤᱱᱟᱹᱜ ᱤᱧ ᱫᱟᱞᱮᱫ ᱢᱮ ᱨᱮᱦᱚᱸ ᱦᱟᱹᱥᱩ ᱦᱚᱸ ᱵᱟᱝ ᱦᱟᱹᱥᱩᱭᱮᱫ ᱢᱮᱭᱟ᱾ ᱟᱢ ᱫᱚ ᱛᱟᱦᱮᱸ ᱠᱚᱜ ᱢᱮ, ᱤᱧ ᱜᱤᱧ ᱥᱮᱱ ᱞᱮᱱ ᱜᱮ᱾ ᱟᱨ ᱛᱮᱦᱮᱧ ᱠᱷᱚᱡ ᱧᱮᱯᱮᱞᱚᱜ ᱵᱟᱠᱷᱨᱟ ᱛᱤᱥ ᱨᱮᱦᱚᱸ ᱟᱞᱚᱢ ᱨᱤᱠᱟᱹᱭᱟ, ᱟᱨ ᱵᱟᱝᱠᱷᱟᱱ ᱫᱚ ᱪᱷᱩᱨᱤ ᱞᱟᱝ ᱥᱚᱵᱚᱜ ᱟᱢᱟ᱾ ᱮ ᱨᱟᱹᱱᱤ, ᱨᱟᱹᱱᱤ, ᱨᱟᱹᱜᱤ ᱛᱮ ᱟᱞᱚᱢ ᱥᱮᱱᱚᱜᱼᱟ ᱨᱟᱹᱱᱤ, ᱟᱹᱰᱤ ᱡᱳᱨᱤᱧ ᱩᱭᱦᱟᱹᱨᱮᱫ ᱢᱮᱭᱟ᱾ ᱟᱢ ᱠᱷᱟᱹᱛᱤᱨ ᱛᱮ ᱱᱚᱰᱮᱧ ᱫᱟᱹᱲ ᱦᱮᱡ ᱞᱮᱱᱟ, ᱢᱮᱱᱠᱷᱟᱱ ᱵᱟᱢ ᱟᱸᱡᱚᱢ ᱞᱮᱜᱼᱟ, ᱩᱴᱷᱟᱹᱣ ᱩᱛᱟᱹᱨᱮᱱ ᱜᱮᱭᱟᱢ᱾ ᱪᱷᱟᱲᱚ, ᱪᱟᱞᱟᱣ ᱦᱚᱪᱚᱱᱚᱜ᱾ ᱦᱟᱯᱮ, ᱚᱲᱟᱜ ᱥᱮᱱ ᱜᱤᱧ ᱨᱩᱣᱟᱹᱲ ᱞᱮᱱ ᱜᱮ᱾ ᱮ ᱜᱚ, ᱚᱠᱟᱛᱮᱢ ᱪᱟᱞᱟᱣ ᱞᱮᱱᱟ? ᱵᱟᱝᱟ, ᱵᱟᱝᱟ, ᱚᱠᱟᱛᱮᱢ ᱥᱮᱱ ᱞᱮᱱᱟ? ᱩᱱᱟᱹᱜ ᱫᱷᱟᱣ ᱤᱧ ᱯᱷᱳᱱᱟᱫ ᱢᱮᱭᱟ, ᱯᱷᱳᱱ ᱜᱮ ᱵᱟᱢ ᱨᱤᱥᱤᱵᱷᱮᱜᱼᱟ᱾ ᱠᱟᱛᱷᱟ ᱪᱮᱫ? ᱮ ᱜᱚ, ᱠᱟᱛᱷᱟ ᱫᱚ ᱪᱮᱫ ᱦᱚᱸ ᱵᱟᱹᱱᱩᱜᱼᱟ, ᱟᱞᱚᱢ ᱵᱷᱟᱹᱵᱤᱛᱚᱜᱼᱟ᱾ ᱤᱧ ᱫᱚ ᱚᱠᱟ ᱛᱮᱦᱚᱸ ᱵᱟᱹᱧ ᱥᱮᱱ ᱟᱠᱟᱱᱟ, ᱵᱩᱡᱷᱟᱹᱣ ᱥᱮ᱾ ᱱᱟᱥᱮᱱᱟᱜ ᱯᱷᱳᱱᱴᱟ ᱥᱟᱭᱞᱮᱱᱴ ᱨᱮ ᱛᱟᱦᱮᱸ ᱠᱟᱱᱟ, ᱚᱱᱟ ᱠᱷᱟᱹᱛᱤᱨ ᱵᱟᱹᱧ ᱴᱷᱤᱠᱟᱹ ᱫᱟᱲᱮᱭᱟᱜᱼᱟ, ᱟᱨ ᱵᱟᱠᱷᱟᱡ ᱫᱚ ᱪᱮᱫ ᱦᱚᱸ ᱮᱴᱠᱮᱴᱚᱬᱮ ᱜᱮ ᱵᱟᱹᱱᱩᱜᱼᱟ᱾ ᱮᱴᱠᱮᱴᱚᱬᱮ ᱜᱮ ᱵᱟᱹᱱᱩᱜᱼᱟ? ᱵᱟᱝᱟ, ᱵᱟᱝᱟ, ᱮᱴᱠᱮᱴᱚᱬᱮ ᱜᱮ ᱵᱟᱹᱱᱩᱜᱼᱟ᱾ ᱪᱮᱫ ᱠᱷᱟᱹᱛᱤᱨ ᱯᱷᱳᱱ ᱫᱚ ᱥᱟᱭᱞᱮᱱᱴ ᱨᱮ ᱛᱟᱦᱮᱸ ᱠᱟᱱᱟ? ᱩᱱᱟᱹᱜ ᱥᱮᱫᱟᱭ ᱠᱷᱚᱱ ᱯᱷᱳᱱ ᱛᱤᱥ ᱨᱮᱦᱚᱸ ᱥᱟᱭᱞᱮᱱᱴ ᱨᱮ ᱵᱟᱝ ᱛᱟᱦᱮᱱᱟ, ᱛᱮᱦᱮᱧ ᱪᱤᱠᱟᱹᱛᱮ ᱥᱟᱭᱞᱮᱱᱴ ᱨᱮ ᱛᱟᱦᱮᱸᱭᱮᱱᱟ? ᱮ ᱜᱚ, ᱱᱚᱝᱠᱟ ᱜᱮ ᱛᱟᱦᱮᱸᱭᱮᱱᱟ, ᱚᱱᱟ ᱨᱮᱫᱚ ᱪᱮᱫ ᱦᱟᱦᱟᱲᱟ ᱨᱮᱱᱟᱜ ᱫᱚ? ᱦᱟᱦᱟᱲᱟ ᱨᱮᱱᱟᱜ ᱫᱚ ᱪᱮᱫ ᱦᱚᱸ ᱵᱟᱹᱱᱩᱜᱼᱟ᱾ ᱠᱷᱟᱹᱞᱤ ᱠᱷᱟᱹᱞᱤ ᱛᱮᱢ ᱥᱚᱱᱫᱮᱦᱚᱧ ᱠᱟᱱᱟ ᱢᱟᱥᱮ, ᱠᱷᱟᱹᱞᱤ ᱠᱷᱟᱹᱞᱤ ᱛᱮᱢ ᱰᱟᱣᱩᱴᱤᱧ ᱠᱟᱱᱟ᱾ ᱟᱫᱚ ᱵᱟᱹᱧ ᱰᱟᱣᱩᱴ ᱢᱮᱭᱟ? ᱵᱟᱝᱟ, ᱵᱟᱝᱟ, ᱵᱟᱹᱧ ᱰᱟᱣᱩᱴ ᱢᱮᱭᱟ᱾ ᱟᱢ ᱡᱮ ᱮᱱᱟᱝ ᱨᱮᱢ ᱥᱮᱱ ᱟᱠᱟᱱᱟ, ᱯᱷᱳᱱ ᱟᱢ ᱠᱟᱹᱱᱟᱹᱧ, ᱯᱷᱳᱱ ᱵᱟᱢ ᱨᱤᱥᱤᱵᱷᱮᱜᱼᱟ᱾ ᱯᱟᱞᱮ ᱩᱱᱤ ᱢᱟᱨᱮ ᱫᱩᱞᱟᱹᱲ ᱜᱟᱛᱮ, ᱩᱱᱤ ᱨᱟᱱᱤ ᱴᱷᱮᱱᱮᱢ ᱥᱮᱱ ᱞᱮᱱᱟ? ᱦᱳᱭᱤᱧ ᱥᱮᱱ ᱞᱮᱱᱟ, ᱨᱟᱱᱤ ᱴᱷᱮᱱᱤᱧ ᱥᱮᱱ ᱞᱮᱱᱟ᱾ ᱪᱤᱠᱟᱹᱭᱮᱱᱟ? ᱚᱸᱰᱮ ᱠᱷᱚᱱ ᱪᱤᱠᱟᱹᱭᱮᱱᱟ? ᱤᱧ ᱨᱟᱱᱤ ᱥᱟᱞᱟᱜ ᱧᱮᱯᱮᱞᱚᱜ ᱤᱧ ᱥᱮᱱᱚᱜᱼᱟ᱾ ᱨᱟᱱᱤᱧ ᱫᱩᱞᱟᱹᱲᱮ ᱠᱟᱱ ᱛᱟᱦᱮᱸᱜᱼᱟ ᱢᱟᱲᱟᱝ ᱠᱷᱚᱱ, ᱱᱤᱛ ᱦᱚᱧ ᱫᱩᱞᱟᱹᱲᱮ ᱠᱟᱱᱟ᱾ ᱟᱢ ᱢᱟ ᱵᱟᱫᱽᱫᱷᱚᱛᱟ ᱤᱧ ᱴᱷᱮᱡ ᱠᱚ ᱡᱟᱶᱟᱭ ᱠᱟᱜ ᱢᱮᱭᱟ, ᱟᱭᱳ ᱵᱟᱵᱟ ᱛᱟᱠᱚ ᱠᱩᱥᱤ ᱨᱟᱹᱥᱠᱟᱹ ᱛᱮ, ᱢᱮᱱᱠᱷᱟᱱ ᱤᱧ ᱢᱟ ᱡᱟᱹᱥᱛᱤ ᱢᱟ ᱵᱟᱹᱧ ᱠᱩᱥᱤᱭᱟᱢ ᱠᱟᱱ ᱛᱟᱦᱮᱸᱜᱼᱟ᱾ ᱚᱱᱟ ᱠᱷᱟᱹᱛᱤᱨ ᱨᱟᱱᱤ ᱴᱷᱮᱡ ᱧᱮᱯᱮᱞᱚᱜ ᱤᱧ ᱥᱮᱱ ᱞᱮᱱᱟ᱾ ᱪᱤᱠᱟᱹᱭᱤᱧᱟᱢ? ᱵᱟᱝᱟ, ᱵᱟᱝᱟᱢ ᱪᱤᱠᱟᱹᱭᱤᱧᱟ? ᱢᱟᱥᱮ ᱞᱟᱹᱭ ᱢᱮ᱾ ᱦᱟᱯᱮ, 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 ᱱᱟᱥᱮᱱᱟᱜ ᱵᱨᱮᱠ ᱞᱟᱜᱟᱣ ᱢᱮ ᱟᱢᱟᱜ ᱛᱷᱟᱯᱟ ᱨᱮ᱾ ᱚᱱᱠᱟ ᱠᱚᱱᱴᱤᱱᱤᱭᱩ ᱫᱚ ᱟᱞᱚᱢ ᱛᱷᱟᱯᱟᱭᱤᱧᱟ, ᱟᱨ ᱵᱟᱝᱠᱷᱟᱱ ᱫᱚ ᱯᱩᱨᱟᱹ ᱛᱷᱚᱛᱱᱟ ᱠᱚᱢ ᱛᱷᱟᱯᱟ ᱪᱚᱠᱲᱮ ᱜᱚᱫ ᱠᱟᱜ ᱛᱤᱧᱟ᱾ ᱥᱟᱹᱨᱤ ᱠᱟᱛᱷᱟᱧ ᱞᱟᱹᱭᱮᱜᱼᱟ, ᱮ ᱜᱚ, ᱨᱟᱱᱤ ᱴᱷᱮᱱ ᱫᱚ ᱤᱧ ᱫᱚ ᱵᱟᱹᱧ ᱥᱮᱱ ᱟᱠᱟᱱᱟ ᱧᱮᱯᱮᱞᱚᱜ ᱫᱚ, ᱟᱨ ᱨᱟᱱᱤ ᱫᱚ ᱵᱟᱹᱧ ᱫᱩᱞᱟᱹᱲᱮ ᱠᱟᱱᱟ᱾ ᱤᱧ ᱫᱚ ᱠᱷᱟᱹᱞᱤ ᱠᱷᱟᱹᱞᱤ ᱜᱤᱧ ᱢᱮᱛᱟᱢ ᱠᱟᱱ ᱛᱟᱦᱮᱸ ᱫᱚ᱾ ᱥᱟᱹᱨᱤᱧ ᱞᱟᱹᱭᱮᱜᱼᱟ᱾ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ, ᱵᱮᱥ ᱛᱮᱢ ᱵᱟᱯᱞᱟᱭᱮᱱ ᱟᱨ ᱵᱟᱝ ᱵᱟᱹᱲᱤᱡ ᱛᱮᱢ ᱵᱟᱯᱞᱟᱭᱮᱱ, ᱱᱤᱛᱚᱜ ᱫᱚ ᱤᱧ ᱡᱟᱢᱟᱭ ᱫᱚ ᱟᱢ ᱟᱨ ᱟᱢ ᱵᱟᱹᱦᱩ ᱫᱚ ᱤᱧ᱾ ᱱᱤᱭᱟᱹ ᱛᱟᱭᱚᱢ ᱠᱷᱚᱱ ᱡᱩᱫᱤ ᱡᱟᱦᱟᱸ ᱛᱤᱥᱚᱜ ᱡᱟᱦᱟᱸᱭ ᱠᱩᱲᱤ ᱥᱟᱞᱟᱜ ᱧᱮᱯᱮᱞᱚᱜ ᱮᱢ ᱥᱮᱱ ᱠᱚᱜᱼᱟ ᱟᱨ ᱡᱩᱫᱤᱧ ᱴᱷᱤᱠᱟᱹ ᱧᱟᱢ ᱠᱟᱜ ᱢᱮᱭᱟ, ᱛᱚᱵᱮ ᱫᱚ ᱤᱱ ᱦᱤᱞᱳᱜ ᱜᱮ ᱦᱚᱴᱚᱜ ᱨᱤᱧ ᱢᱟᱜ ᱟᱢᱟ᱾ ᱴᱷᱤᱠᱟᱹᱭᱤᱧᱟᱢ ᱤᱱ ᱦᱤᱞᱳᱜ ᱤᱧ ᱫᱚ ᱚᱠᱟ ᱞᱮᱠᱟᱱ ᱦᱚᱲ ᱠᱟᱹᱱᱟᱹᱧ ᱢᱮᱱᱛᱮ᱾ ᱚᱠᱟ ᱞᱮᱠᱟᱢ ᱢᱚᱱᱮ ᱠᱤᱫᱤᱧ ᱛᱮ? ᱵᱟᱯ ᱨᱮ ᱵᱟᱯ, ᱤᱧ ᱵᱟᱹᱦᱩᱣᱟᱜ ᱠᱟᱛᱷᱟ ᱟᱸᱡᱚᱢ ᱛᱮ ᱯᱩᱨᱟᱹᱧ ᱛᱷᱟᱨ ᱛᱷᱟᱨᱟᱣ ᱩᱛᱟᱹᱨ ᱮᱱᱟ᱾ ᱱᱚᱣᱟ ᱫᱚ ᱢᱚᱰᱚᱨ ᱵᱟᱠᱷᱨᱟᱭ ᱯᱞᱟᱱ ᱮᱜᱼᱟᱭ ᱥᱮ ᱣᱟᱨᱱᱤᱝ ᱮ ᱮᱢ ᱦᱚᱴᱚ ᱟᱹᱫᱤᱧᱟᱭ? ᱡᱟᱦᱟᱱᱟᱜ ᱜᱮ ᱦᱩᱭ ᱠᱚᱜ, ᱢᱮᱱᱠᱷᱟᱱ ᱟᱹᱰᱤ ᱡᱳᱨᱮ ᱨᱟᱹᱜᱤ ᱛᱤᱧᱟᱭ ᱮᱨᱟ ᱛᱤᱧ ᱫᱚ᱾ ᱚᱱᱟ ᱠᱷᱟᱹᱛᱤᱨ ᱩᱱᱠᱩ ᱮᱠᱥ ᱞᱚᱵᱷᱚᱨ ᱠᱚᱫᱚ ᱟᱫᱚ ᱛᱮᱦᱮᱧ ᱠᱷᱚᱡ ᱫᱚ ᱵᱟᱹᱧ ᱯᱟᱸᱡᱟ ᱵᱟᱲᱟ ᱠᱚᱣᱟ᱾ ᱱᱚᱣᱟ ᱯᱤᱴᱩᱠ ᱢᱚᱱᱮ ᱦᱚᱸ ᱵᱟᱭ ᱟᱸᱡᱚᱢ ᱛᱤᱧᱟᱭ, ᱩᱱᱠᱩ ᱮᱠᱥ ᱞᱚᱵᱷᱚᱨ ᱜᱮᱭ ᱯᱟᱸᱡᱟ ᱵᱟᱲᱟᱭᱮᱫ ᱠᱚᱣᱟᱭ᱾ ᱡᱟᱦᱟᱸ ᱠᱟᱱ ᱜᱮ, ᱡᱩᱫᱤ ᱤᱧᱟᱹᱜ ᱡᱤᱣᱤ ᱵᱟᱧᱪᱟᱣ ᱥᱟᱱᱟᱧ ᱠᱟᱱᱟ, ᱛᱚᱵᱮ ᱫᱚ ᱮᱠᱥ ᱞᱚᱵᱷᱚᱨ ᱦᱤᱲᱤᱧ ᱠᱟᱛᱮᱫ ᱱᱩᱭ ᱮᱨᱟ ᱛᱤᱧ ᱜᱮ ᱫᱩᱞᱟᱹᱲ ᱦᱩᱭᱟᱹᱧᱟ, ᱟᱨ ᱵᱟᱝᱠᱷᱟᱱ ᱫᱚ ᱛᱤᱥ ᱪᱚᱠᱚ ᱯᱟᱲᱟᱭᱤᱧᱟ ᱦᱟᱸᱜ, ᱯᱩᱨᱟᱹ ᱡᱤᱣᱤᱫ ᱛᱮᱠᱚ ᱪᱤᱨᱟᱹ ᱜᱚᱫ ᱠᱟᱹᱧᱟ ᱦᱟᱸᱜ᱾